ᱡᱮ ᱟᱵᱚ ᱫᱚ ᱱᱚᱱ ᱯᱚᱞᱤᱴᱤᱠᱟᱞ ᱠᱟᱱᱟ ᱵᱚ, ᱟᱵᱚ ᱫᱚ ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱟᱫᱚ ᱱᱚᱣᱟ ᱦᱚᱸ ᱢᱤᱫ ᱞᱮᱠᱟ ᱫᱚ ᱟᱹᱫᱤᱵᱟᱹᱥᱤ ᱥᱚᱢᱟᱡᱽ ᱥᱮ ᱥᱟᱱᱛᱟᱞ ᱥᱚᱢᱟᱡᱽ ᱮᱲᱮ ᱨᱮᱭᱟᱜ ᱟᱹᱰᱤ ᱢᱟᱨᱟᱝ ᱢᱟᱢᱞᱟ ᱠᱟᱱᱟ᱾ ᱱᱩᱠᱩ ᱡᱮᱛᱮ ᱠᱚ ᱨᱟᱡᱽᱱᱤᱛᱤᱭᱟ ᱟᱨ ᱱᱩᱠᱩ ᱡᱮᱛᱮ JMM ᱥᱟᱞᱟᱜ ᱠᱚ ᱦᱟᱹᱢᱵᱩᱫ ᱟᱠᱟᱱᱟ᱾ ᱪᱮᱫᱟᱜ JMM ᱥᱟᱞᱟᱜ ᱠᱚ ᱦᱟᱹᱢᱵᱩᱫ ᱟᱠᱟᱱᱟ? JMM ᱢᱟ ᱥᱟᱨᱱᱟ ᱫᱷᱚᱨᱚᱢ ᱠᱳᱰ, ᱥᱟᱱᱛᱟᱞᱤ ᱨᱟᱡᱽ ᱯᱟᱹᱨᱥᱤ, CNT SPT ᱠᱟᱹᱱᱩᱱ, ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱟᱨ ᱵᱤᱨᱥᱟ ᱢᱩᱱᱰᱟ, ᱥᱮ ᱡᱷᱟᱲᱠᱷᱚᱸᱰᱤ ᱰᱚᱢᱤᱥᱟᱭᱤᱞ, ᱡᱷᱟᱲᱠᱷᱚᱸᱰ ᱨᱮᱱ ᱦᱚᱲ ᱪᱟᱹᱠᱨᱤ ᱠᱚ ᱧᱟᱢ ᱢᱟ, ᱪᱮᱫ ᱦᱚᱸ ᱵᱟᱭ ᱠᱟᱹᱢᱤᱭᱟ, ᱵᱟᱭ ᱨᱚᱲᱟ᱾ ᱮᱱ ᱨᱮᱦᱚᱸ ᱪᱮᱫᱟᱜ ᱱᱩᱠᱩ ᱠᱚ ᱦᱟᱹᱢᱵᱩᱫ ᱟᱠᱟᱱᱟ? ᱠᱟᱨᱚᱱ ᱱᱩᱠᱩ ᱪᱟᱹᱠᱨᱤ ᱡᱤᱣᱤ, ᱵᱩᱫᱽᱫᱷᱤᱡᱤᱵᱤ, ᱥᱟᱢᱟᱡᱤᱠ, ᱨᱟᱡᱽᱱᱤᱛᱤᱠ ᱟᱹᱭᱩᱨᱤᱭᱟᱹ ᱫᱚ ᱱᱩᱠᱩ ᱫᱚ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮᱫᱚ ᱵᱟᱹᱱᱩᱜ ᱠᱚᱣᱟ᱾ ᱱᱩᱠᱩ ᱫᱚ ᱥᱣᱟᱨᱛᱷᱤ ᱦᱚᱲ ᱠᱟᱱᱟ ᱠᱚ᱾ ᱟᱠᱚᱣᱟᱜ ᱞᱟᱡ ᱯᱚᱨᱤᱵᱟᱨ ᱟᱨ ᱥᱣᱟᱨᱛᱷ ᱠᱚ ᱧᱮᱞᱮᱜᱼᱟ᱾ ᱟᱨ ᱦᱚᱲ ᱠᱚ ᱵᱤᱵᱷᱨᱟᱱᱛᱤᱭᱮᱫ ᱠᱚᱣᱟ ᱡᱮ ᱟᱵᱚ ᱫᱚ ᱵᱟᱵᱚ ᱨᱟᱡᱽᱱᱤᱛᱤᱭᱟ, ᱟᱨ ᱟᱠᱚ ᱜᱮ ᱯᱩᱨᱟᱹ ᱨᱟᱡᱽᱱᱤᱛᱤ ᱨᱮ ᱢᱮᱱᱟᱜ ᱠᱚᱣᱟ᱾ ᱵᱷᱟᱨᱚᱛ ᱫᱤᱥᱚᱢ ᱨᱮᱫᱚ ᱡᱮᱛᱮ ᱦᱚᱲ ᱜᱮ ᱨᱟᱡᱽᱱᱤᱛᱤ ᱨᱮ ᱢᱮᱱᱟᱜ ᱠᱚᱣᱟ᱾ ᱵᱷᱳᱴᱟᱨ ᱠᱟᱨᱰ ᱢᱮᱱᱟᱜᱼᱟ, ᱵᱷᱳᱴᱮᱢ ᱮᱢ ᱜᱮᱭᱟ, ᱪᱟᱹᱠᱨᱤ ᱵᱟᱞᱟ ᱦᱚᱸ, ᱵᱟᱝ ᱪᱟᱹᱠᱨᱤ ᱵᱟᱞᱟ ᱦᱚᱸ, ᱢᱟᱹᱡᱷᱤ ᱦᱚᱸ ᱵᱷᱳᱴᱮ ᱮᱢ ᱜᱮᱭᱟ, ᱟᱹᱛᱩ ᱨᱮᱱ ᱦᱚᱸᱠᱚ ᱮᱢ ᱜᱮᱭᱟ᱾ ᱟᱨ ᱵᱷᱳᱴᱮᱢ ᱮᱢ ᱠᱷᱟᱱ ᱡᱟᱦᱟᱸᱭ ᱵᱟᱝ ᱡᱟᱦᱟᱸᱭ ᱱᱮᱛᱟ ᱪᱮ ᱯᱟᱨᱴᱤ ᱜᱮᱥᱮᱢ ᱮᱢᱟᱭᱟ᱾ ᱟᱫᱚ ᱵᱷᱳᱴ ᱤᱫᱤ ᱠᱟᱛᱮ ᱫᱚ ᱵᱟᱵᱚ ᱜᱟᱞᱢᱟᱨᱟᱣᱟ᱾ ᱪᱮᱫᱟᱜ? ᱜᱟᱞᱢᱟᱨᱟᱣ ᱠᱷᱟᱱ ᱱᱟᱦᱟᱜ ᱵᱚ ᱵᱤᱪᱟᱹᱨᱚᱜᱼᱟ ᱛᱚ, ᱪᱮᱫᱟᱜ ᱱᱩᱭ ᱵᱚ ᱵᱷᱳᱴᱟᱭᱟ? ᱦᱟᱺᱰᱤ ᱞᱟᱹᱜᱤᱫ ᱥᱮ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ? ᱟᱫᱚ ᱚᱱᱟ ᱜᱟᱞᱢᱟᱨᱟᱣ ᱟᱞᱚ ᱦᱩᱭ ᱦᱚᱪᱚᱣᱟᱜ ᱢᱟ, ᱟᱨ ᱵᱮᱥ ᱵᱟᱹᱲᱤᱡ ᱱᱮᱛᱟ ᱛᱟᱞᱟᱨᱮ ᱥᱟᱞᱟ ᱵᱟᱪᱷᱟᱣ ᱟᱞᱚ ᱦᱩᱭᱩᱜ ᱢᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟ ᱟᱞᱚ ᱨᱟᱠᱟᱵ ᱢᱟ, ᱚᱱᱟ ᱞᱟᱹᱜᱤᱫ ᱛᱮ ᱱᱩᱠᱩ ᱜᱚᱴᱟ ᱱᱚᱣᱟ ᱠᱚ ᱯᱨᱚᱪᱟᱨᱮᱜᱼᱟ, ᱱᱤᱛ ᱦᱚᱸ ᱱᱚᱣᱟ ᱠᱚ ᱯᱨᱚᱪᱟᱨᱮᱜᱼᱟ᱾ ᱚᱱᱟ ᱢᱮᱱᱛᱮ ᱱᱚᱜᱼᱚᱭ ᱡᱮ ᱡᱟᱢᱜᱚᱰᱤᱭᱟᱹ ᱟᱹᱛᱩ ᱨᱮ ᱢᱟᱨᱮ ᱢᱟᱹᱡᱷᱤ ᱥᱟᱞᱟᱜ ᱟᱥᱮᱠᱟ, ᱢᱟᱦᱟᱞ, ᱨᱟᱭᱴᱟᱨᱥ, XYZ, ᱱᱩᱠᱩ ᱫᱚ ᱡᱮᱛᱮ ᱥᱚᱢᱟᱡᱽ ᱜᱚᱜᱚᱡ ᱠᱚ ᱠᱟᱱᱟ ᱠᱚ᱾ ᱟᱫᱚ ᱟᱵᱚ ᱱᱤᱛ ᱡᱮᱦᱮᱛᱩ ᱟᱵᱚᱣᱟᱜ ᱮᱡᱮᱱᱰᱟ ᱨᱮ ᱢᱮᱱᱟᱜᱼᱟ ᱱᱟᱣᱟ ᱩᱭᱦᱟᱹᱨ, ᱱᱟᱣᱟ ᱰᱟᱦᱟᱨ ᱨᱮ, ᱪᱮ ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱤᱨᱤᱧ ᱟᱹᱠᱷᱨᱤᱧ ᱵᱚ ᱵᱟᱹᱜᱤᱭᱟ, ᱵᱷᱳᱴ ᱛᱮ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱵᱚ ᱠᱚᱭᱟ᱾ ᱟᱫᱚ ᱱᱤᱛ ᱱᱟᱦᱟᱜ ᱡᱚᱠᱷᱚᱱ ᱟᱹᱛᱩ ᱟᱹᱛᱩ ᱨᱮ ᱢᱟᱨᱮ ᱢᱟᱹᱡᱷᱤ ᱡᱟᱭᱜᱟ ᱨᱮ ᱥᱮᱸᱜᱮᱞ ᱢᱟᱹᱡᱷᱤ ᱠᱚ ᱵᱮᱱᱟᱣ ᱨᱟᱠᱟᱵᱼᱟ, ᱤᱱᱟᱹᱠᱷᱟᱱ ᱱᱚᱣᱟ ᱪᱟᱨᱪᱟ ᱟᱨᱦᱚᱸ ᱯᱨᱚᱵᱚᱞᱚᱜᱼᱟ ᱡᱮ ᱵᱷᱳᱴ ᱢᱟᱱᱮ ᱫᱚ ᱦᱟᱺᱰᱤ ᱫᱚ ᱵᱟᱝ ᱠᱟᱱᱟ, ᱵᱷᱳᱴ ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱠᱟᱱᱟ᱾ ᱛᱚ ᱱᱚᱣᱟ ᱢᱟᱢᱞᱟ ᱨᱮᱦᱚᱸ ᱱᱩᱠᱩ ᱜᱮ ᱯᱩᱨᱟᱹ ᱵᱷᱟᱨᱚᱛ ᱨᱮ ᱟᱵᱚ ᱟᱹᱫᱤᱵᱟᱹᱥᱤ ᱫᱚ ᱢᱟᱱᱮ ᱜᱩᱡᱩᱜ ᱦᱚᱨ ᱨᱮ ᱚᱱᱟ ᱧᱩᱛ ᱰᱷᱚᱰᱷᱟᱜ ᱨᱮᱠᱚ ᱰᱷᱟᱠᱟ ᱠᱷᱟᱸᱡᱚ ᱟᱠᱟᱫ ᱠᱚ᱾ ᱟᱨ ᱛᱮᱥᱟᱨ ᱠᱟᱛᱷᱟ, ᱱᱚᱜᱼᱚᱭ ᱡᱮ ᱡᱷᱟᱲᱠᱷᱚᱸᱰ ᱯᱚᱱᱚᱛ, ᱱᱚᱣᱟ ᱡᱷᱟᱲᱠᱷᱚᱸᱰ ᱫᱚ ᱱᱚᱣᱟ ᱫᱷᱟᱹᱨᱛᱤ ᱨᱮᱭᱟᱜ ᱟᱵᱚ ᱟᱹᱫᱤᱵᱟᱹᱥᱤ ᱟᱨ ᱠᱷᱟᱥ ᱠᱟᱨ ᱥᱟᱱᱛᱟᱞ ᱠᱚ ᱞᱟᱹᱜᱤᱫ ᱫᱚ ᱱᱚᱣᱟ ᱫᱚ ᱜᱟᱲ ᱠᱟᱱᱟ᱾ ᱱᱚᱣᱟ ᱜᱟᱲ ᱵᱚ ᱟᱫ ᱟᱠᱟᱫ ᱠᱷᱟᱱ ᱱᱚᱣᱟ ᱫᱷᱟᱹᱨᱛᱤ ᱠᱷᱚᱱ ᱟᱹᱫᱤᱵᱟᱹᱥᱤ ᱥᱟᱱᱛᱟᱞ ᱵᱚ ᱟᱫᱚᱜᱼᱟ᱾ ᱟᱨ ᱱᱚᱣᱟ ᱜᱟᱲ ᱫᱚ ᱵᱚᱨᱵᱟᱫ ᱨᱮᱭᱟᱜ ᱡᱮᱛᱮ ᱠᱷᱚᱱ ᱢᱟᱨᱟᱝ ᱠᱟᱨᱚᱱ ᱫᱚ ᱠᱟᱱᱟ ᱥᱤᱵᱩ ᱥᱚᱨᱮᱱ, ᱦᱮᱢᱟᱱᱛ ᱥᱚᱨᱮᱱ ᱥᱮ JMM party. ᱱᱩᱠᱩ ᱫᱚ 40-45 ᱥᱟᱞ ᱠᱷᱚᱱ ᱡᱷᱟᱲᱠᱷᱚᱸᱰ ᱨᱮ MLA, MP, ᱢᱚᱱᱛᱨᱤ, ᱢᱩᱠᱷᱭᱚᱢᱚᱱᱛᱨᱤ, ᱠᱮᱱᱫᱨᱤᱭᱚ ᱢᱚᱱᱛᱨᱤ ᱠᱚ ᱵᱮᱱᱟᱜ ᱠᱟᱱᱟ᱾ ᱞᱮᱠᱤᱱ ᱱᱟ ᱫᱷᱚᱨᱚᱢ ᱵᱟᱧᱪᱟᱣ ᱞᱟᱹᱜᱤᱫ, ᱱᱟ ᱵᱷᱟᱥᱟ ᱵᱟᱧᱪᱟᱣ ᱞᱟᱹᱜᱤᱫ, ᱱᱟ ᱦᱟᱥᱟ ᱵᱟᱧᱪᱟᱣ ᱞᱟᱹᱜᱤᱫ, ᱱᱟ ᱡᱟᱹᱛᱤ ᱡᱩᱲᱩ ᱵᱟᱧᱪᱟᱣ ᱞᱟᱹᱜᱤᱫ᱾ ᱩᱞᱴᱟᱹ ᱠᱚ ᱞᱟᱹᱭᱟ ᱡᱮᱛᱮ ᱠᱩᱬᱵᱤ ᱢᱟᱛᱚ ᱵᱚ ᱟᱹᱫᱤᱵᱟᱹᱥᱤ ᱠᱚᱣᱟ᱾ ᱟᱫᱚ ᱵᱚᱦᱩᱛ ᱵᱤᱪᱤᱛᱨᱚ ᱚᱵᱚᱥᱛᱷᱟ ᱨᱮ ᱟᱵᱚ ᱢᱮᱱᱟᱜ ᱵᱚᱣᱟ᱾ ᱟᱨ ᱱᱤᱛ ᱱᱚᱣᱟ ᱨᱟᱡᱽ ᱨᱮ ᱢᱩᱠᱷᱭᱚᱢᱚᱱᱛᱨᱤ ᱦᱚᱸ ᱥᱟᱱᱛᱟᱞ, ᱨᱟᱡᱽᱡᱚᱯᱟᱞ ᱦᱚᱸ ᱥᱟᱱᱛᱟᱞ, ᱵᱤᱨᱳᱫᱷᱤ ᱫᱚᱞ ᱱᱮᱛᱟ ᱦᱚᱸ ᱥᱟᱱᱛᱟᱞ, ᱢᱮᱱᱠᱷᱟᱱ ᱥᱟᱱᱛᱟᱞᱤ ᱨᱟᱡᱽ ᱯᱟᱹᱨᱥᱤ ᱦᱩᱭᱩᱜ ᱨᱮᱭᱟᱜ ᱪᱟᱨᱪᱟ ᱜᱮ ᱵᱟᱹᱱᱩᱜᱼᱟ᱾ ᱵᱤᱨ ᱵᱟᱱᱴᱟ ᱥᱤᱫᱩ ᱢᱩᱨᱢᱩ, ᱵᱤᱨᱥᱟ ᱢᱩᱱᱰᱟ ᱠᱚᱣᱟᱜ ᱦᱟᱞᱚᱛ ᱵᱚᱦᱩᱛ ᱵᱟᱹᱲᱤᱡ ᱜᱮᱭᱟ᱾ ᱛᱚ ᱤᱱᱟᱹ ᱠᱷᱟᱱ ᱪᱮᱫ ᱞᱟᱹᱜᱤᱫ ᱱᱩᱠᱩ ᱫᱚ MLA, MP, ᱢᱚᱱᱛᱨᱤ, ᱢᱩᱠᱷᱭᱚᱢᱚᱱᱛᱨᱤ ᱨᱮ ᱢᱮᱱᱟᱜ ᱠᱚᱣᱟ? ᱟᱵᱚ ᱞᱟᱹᱜᱤᱫ ᱵᱟᱝ ᱜᱮ᱾ ᱞᱮᱠᱤᱱ ᱱᱩᱠᱩ ᱠᱚᱜᱮ, ᱱᱩᱠᱩ ᱥᱟᱸᱜᱮ ᱪᱟᱹᱠᱨᱤᱡᱤᱵᱤ, ᱵᱩᱫᱽᱫᱷᱤᱡᱤᱵᱤ, ᱟᱥᱮᱠᱟ, ᱢᱟᱦᱟᱞ, ᱨᱟᱭᱴᱟᱨ ᱫᱚᱠᱚ ᱱᱩᱠᱩ ᱜᱮᱠᱚ ᱦᱟᱢᱵᱩᱫ ᱠᱟᱠᱚᱣᱟ᱾ ᱢᱟᱱᱮ ᱱᱤᱛ ᱫᱚ ᱟᱯᱮ ᱠᱚ ᱱᱚᱣᱟ ᱵᱮᱥ ᱥᱟᱺᱦᱤᱡ ᱵᱩᱡᱷᱟᱹᱣ ᱫᱚᱨᱠᱟᱨ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱢᱟᱫᱽᱫᱷᱚᱢ ᱛᱮ ᱟᱹᱛᱩ ᱟᱹᱛᱩ ᱨᱮᱱ ᱦᱚᱲ ᱜᱚᱜᱚᱡ ᱨᱮᱭᱟᱜ ᱠᱚ ᱠᱟᱹᱢᱤ ᱠᱟᱱᱟ ᱱᱩᱠᱩ᱾ ᱟᱨ ᱟᱵᱚ ᱫᱚ ᱵᱟᱵᱚ ᱨᱟᱡᱽᱱᱤᱛᱤᱭᱟ, ᱱᱚᱣᱟ ᱨᱚᱲ ᱠᱟᱛᱮ ᱥᱟᱹᱨᱤ ᱨᱟᱡᱽᱱᱤᱛᱤ, ᱵᱮᱥ ᱨᱟᱡᱽᱱᱤᱛᱤ ᱞᱟᱹᱜᱤᱫ ᱦᱚᱲ ᱪᱮᱸᱜᱷᱟ ᱪᱮᱛᱱᱟ ᱮᱢᱟ ᱠᱚ ᱨᱮᱱᱟᱜ ᱦᱚᱸ ᱵᱟᱠᱚ ᱠᱟᱹᱢᱤ ᱠᱟᱱᱟ᱾ ᱵᱟᱝᱜᱟᱞ ᱨᱮ ᱵᱟᱝᱜᱟᱞᱤ ᱵᱤᱪᱟᱹᱨ ᱨᱮᱭᱟᱜ ᱠᱟᱛᱷᱟ, ᱵᱟᱝᱜᱟᱞ ᱫᱚ ᱵᱟᱝᱜᱟᱞᱤ ᱠᱚᱣᱟᱜ ᱦᱚᱸ ᱜᱟᱲ ᱠᱟᱱᱟ᱾ ᱟᱨ ᱚᱱᱟ ᱜᱟᱲ ᱵᱟᱭ ᱵᱟᱧᱪᱟᱜ ᱠᱷᱟᱱ ᱵᱷᱟᱨᱚᱛ ᱟᱨ ᱱᱚᱣᱟ ᱵᱤᱥᱥᱚ ᱨᱮ ᱵᱟᱝᱜᱟᱞᱤ ᱵᱟᱠᱚ ᱵᱟᱧᱪᱟᱜᱼᱟ᱾ ᱠᱟᱨᱚᱱ ᱵᱟᱝᱞᱟ ᱵᱷᱟᱥᱟ, ᱥᱚᱝᱥᱠᱨᱤᱛᱤ, ᱤᱛᱤᱦᱟᱥ ᱵᱟᱧᱪᱟᱣ ᱞᱟᱹᱜᱤᱫ ᱚᱱᱟ ᱫᱚ ᱟᱠᱚᱣᱟᱜ ᱢᱤᱫᱴᱟᱝ ᱜᱟᱲ ᱠᱟᱱᱟ, ᱥᱮᱱᱴᱟᱨ ᱠᱟᱱᱟ᱾ ᱥᱚᱨᱠᱟᱨᱟᱜ ᱜᱚᱲᱚ ᱛᱮ ᱡᱮᱛᱮ ᱠᱟᱹᱢᱤ ᱠᱚ ᱦᱩᱭ ᱫᱟᱲᱮᱭᱟᱜ ᱠᱟᱱᱟ᱾ ᱠᱳᱴᱤ ᱠᱳᱴᱤ ᱴᱟᱠᱟ ᱠᱷᱚᱨᱪᱟᱜᱼᱟ ᱱᱚᱣᱟ ᱡᱤᱱᱤᱥ ᱠᱚ ᱵᱟᱧᱪᱟᱣ ᱞᱟᱹᱜᱤᱫ᱾ ᱟᱫᱚ ᱩᱱᱠᱩ ᱫᱚ ᱟᱠᱚᱣᱟᱜ ᱠᱟᱱᱟ, ᱵᱟᱝᱜᱟᱞᱤ ᱠᱚᱣᱟᱜ ᱥᱚᱨᱠᱟᱨ ᱢᱮᱱᱟᱭᱟ, ᱩᱱᱤ ᱫᱚ ᱵᱟᱝᱜᱟᱞᱤ ᱠᱚᱣᱟᱜ ᱵᱷᱟᱥᱟ ᱥᱚᱝᱥᱠᱨᱤᱛᱤ ᱞᱟᱹᱜᱤᱫ ᱫᱚᱭ ᱠᱟᱹᱢᱤ ᱜᱮᱭᱟ᱾ ᱟᱨ ᱱᱚᱣᱟ ᱦᱟᱹᱵᱤᱡ ᱡᱮ ᱵᱟᱝᱞᱟᱫᱮᱥ ᱨᱮᱱ ᱵᱟᱝᱜᱟᱞᱤ ᱦᱚᱸ ᱱᱩᱠᱩ ᱥᱚᱝᱨᱚᱠᱷᱚᱱ ᱠᱚ ᱮᱢᱟ ᱠᱚ ᱠᱟᱱᱟ ᱵᱟᱝᱜᱟᱞ ᱨᱮ, ᱟᱨ ᱱᱩᱠᱩ JMM ᱣᱟᱞᱟ ᱫᱚ ᱡᱷᱟᱲᱠᱷᱚᱸᱰ ᱨᱮᱠᱚ ᱜᱟᱞᱢᱟᱨᱟᱣᱟ, ᱱᱩᱭ ᱫᱚ ᱵᱟᱝᱜᱟᱞ ᱨᱤᱱᱤᱡ ᱥᱟᱱᱛᱟᱲ ᱠᱟᱱᱟᱭ, ᱱᱩᱭ ᱫᱚ ᱩᱰᱤᱥᱟ ᱨᱤᱱᱤᱡ, ᱱᱩᱭ ᱫᱚ ᱦᱟᱸᱰᱮᱱᱤᱡ ᱱᱟᱰᱮᱱᱤᱡ, ᱢᱟᱱᱮ ᱡᱮᱛᱮ ᱢᱩᱨᱩᱠ ᱵᱚᱦᱚᱜ ᱠᱚ ᱱᱚᱣᱟ JMM party ᱨᱮᱦᱚᱸ ᱠᱚ ᱡᱟᱣᱨᱟ ᱟᱠᱟᱱᱟ᱾ ᱟᱨ ᱱᱚᱜᱼᱚᱭ ᱡᱮ ᱟᱥᱮᱠᱟ ᱠᱚ ᱟᱨ ᱪᱮᱫ ᱪᱮᱫ ᱥᱚᱝᱜᱚᱴᱷᱚᱱ ᱠᱚ, ᱟᱹᱰᱤ ᱫᱟᱭᱟ ᱜᱮ ᱵᱩᱡᱷᱟᱹᱜᱼᱟ᱾ ᱱᱩᱠᱩ ᱜᱮ ᱠᱟᱱᱟ ᱠᱚ ᱥᱟᱹᱨᱤ, ᱢᱟᱱᱮ ᱦᱤᱥᱟᱹᱵ ᱛᱮ ᱵᱤᱪᱟᱹᱨ ᱞᱮᱠᱷᱟᱱ ᱟᱵᱚ ᱟᱹᱫᱤᱵᱟᱹᱥᱤ ᱥᱟᱱᱛᱟᱞ ᱜᱚᱜᱚᱡ ᱠᱚ, ᱥᱚᱢᱟᱡᱽ ᱜᱚᱜᱚᱡ ᱠᱚ᱾ ᱟᱫᱚ ᱤᱧᱟᱹᱜ ᱵᱤᱪᱟᱹᱨ ᱛᱮᱫᱚ ᱤᱧ ᱱᱤᱛ ᱫᱚ ᱟᱹᱰᱤ ᱢᱤᱫ ᱞᱮᱠᱟ ᱥᱚᱱᱛᱩᱥᱴᱚᱧ ᱵᱩᱡᱷᱟᱹᱣᱮᱫᱼᱟ ᱡᱮ ᱤᱧᱟᱹᱜ ᱡᱤᱣᱤᱫ ᱡᱤᱵᱚᱱ ᱨᱮ ᱟᱵᱚ ᱦᱚᱨ ᱵᱚ ᱧᱟᱢ ᱩᱰᱩᱠ ᱠᱮᱜᱼᱟ᱾ ᱟᱨ ᱱᱩᱠᱩ ᱫᱚ ᱱᱤᱛ ᱫᱚ ᱯᱟᱹᱰᱩᱜ ᱛᱮᱜᱮ ᱦᱩᱭ ᱟᱠᱚᱣᱟ᱾ ᱢᱟᱲᱟᱝ ᱢᱟ ᱚᱛ ᱨᱮᱵᱚ ᱯᱟᱹᱰᱩ ᱠᱚᱣᱟ ᱟᱹᱛᱩ ᱟᱹᱛᱩ ᱨᱮ, ᱚᱸᱰᱮ ᱠᱚ ᱯᱟᱹᱰᱩ ᱞᱮᱱᱠᱷᱟᱱ ᱜᱮ ᱥᱮᱨᱢᱟ ᱨᱮᱦᱚᱸ ᱠᱚ ᱯᱟᱹᱰᱩᱜᱼᱟ᱾ ᱢᱟᱱᱮ MLA MP ᱡᱟᱦᱟᱸ ᱚᱵᱚᱥᱛᱷᱟ, ᱢᱟᱱᱮ ᱫᱤᱥᱚᱢ ᱫᱚ ᱯᱚᱞᱤᱴᱤᱠᱥ ᱛᱮᱜᱮ ᱪᱟᱞᱟᱜ ᱠᱟᱱᱟ᱾ ᱟᱨ ᱯᱚᱞᱤᱴᱤᱥᱤᱭᱟᱱ ᱜᱮ ᱯᱟᱨᱞᱤᱭᱟᱢᱮᱱᱴ, ᱮᱥᱮᱢᱵᱞᱤ ᱥᱮ ᱡᱤᱞᱟ ᱯᱚᱨᱤᱥᱚᱫ ᱡᱮᱛᱮ ᱡᱟᱭᱜᱟ ᱨᱮᱠᱚ ᱯᱷᱟᱭᱥᱞᱟᱭᱟ᱾ ᱟᱫᱚ ᱚᱛ ᱨᱮ ᱢᱩᱨᱩᱠ ᱢᱟᱹᱡᱷᱤ, ᱵᱩᱞᱩᱜ ᱢᱟᱹᱡᱷᱤ, ᱢᱟᱨᱮ ᱢᱟᱹᱡᱷᱤ ᱠᱟᱨᱚᱱ ᱛᱮ ᱦᱟᱺᱰᱤ ᱯᱟᱹᱨᱣᱟᱹ ᱨᱟᱡᱽ ᱪᱟᱞᱟᱜ ᱠᱟᱱᱟ, ᱚᱱᱱᱭᱟᱭ ᱚᱛᱛᱟᱪᱟᱨ ᱨᱟᱡᱽ ᱪᱟᱞᱟᱜ ᱠᱟᱱᱟ᱾ ᱟᱫᱚ ᱥᱚᱝᱵᱤᱫᱷᱟᱱ ᱟᱨ ᱟᱹᱭᱤᱱ ᱠᱟᱨᱚᱱ ᱛᱮ ᱯᱩᱞᱤᱥ ᱯᱨᱚᱥᱟᱥᱚᱱᱟᱜ ᱜᱚᱲᱚ ᱟᱵᱚ ᱞᱟᱛᱟᱨ ᱨᱮᱵᱚ ᱧᱟᱢᱮᱜᱼᱟ᱾ ᱟᱨ ᱟᱹᱰᱤ ᱯᱷᱟᱥᱴ ᱱᱟᱦᱟᱜ ᱱᱤᱛ ᱫᱚ ᱱᱩᱠᱩ ᱢᱩᱨᱩᱠ ᱢᱟᱹᱡᱷᱤ ᱵᱚᱛᱚᱨᱚᱜ ᱠᱚ ᱮᱦᱚᱵᱟ᱾ ᱟᱨ ᱟᱵᱚ ᱜᱚᱴᱟ ᱱᱟᱦᱟᱜ ᱵᱚ ᱥᱮᱱ ᱥᱮᱴᱮᱨᱚᱜ ᱠᱟᱱᱟ᱾ ᱟᱵᱚᱨᱮᱱ ᱦᱚᱲ ᱡᱟᱦᱟᱸᱭ ᱱᱤᱛ ᱱᱚᱣᱟ ᱧᱩᱛ ᱡᱩᱜᱽ ᱨᱮ, ᱢᱟᱱᱮ ᱰᱟᱨᱠ ᱮᱡᱽ ᱨᱮ ᱢᱮᱱᱟᱜ ᱠᱚᱣᱟ, ᱩᱱᱠᱩ ᱵᱟᱧᱪᱟᱣ ᱞᱟᱹᱜᱤᱫ ᱢᱟᱨᱥᱟᱞ ᱵᱟᱹᱛᱤ ᱵᱚ ᱧᱟᱢ ᱟᱠᱟᱫ᱾ ᱟᱨ ᱱᱚᱣᱟ ᱯᱚᱞᱤᱴᱤᱠᱟᱞ ᱮᱨᱤᱭᱟ ᱨᱮᱦᱚᱸ ᱱᱟᱦᱟᱜ ᱱᱚᱣᱟ ᱡᱤᱱᱤᱥ ᱫᱚ ᱵᱚᱫᱚᱞᱚᱜᱼᱟ, ᱵᱚᱫᱚᱞ ᱛᱮᱜᱮ ᱦᱩᱭᱩᱜᱼᱟ᱾ ᱟᱫᱚ ᱟᱵᱚ ᱛᱤᱱᱟᱹᱜ ᱠᱮᱴᱮᱡ ᱱᱤᱛ ᱞᱟᱜᱮ ᱵᱚ ᱠᱟᱹᱢᱤᱭᱟ, ᱟᱨ ᱛᱤᱱᱟᱹᱜ ᱞᱟᱜᱮ ᱞᱟᱜᱮ ᱟᱹᱛᱩ ᱟᱹᱛᱩ ᱨᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ, ᱡᱩᱢᱤᱫ ᱛᱷᱟᱱ, ᱥᱚᱯᱛᱟᱦᱤᱠ ᱟᱹᱛᱩ ᱡᱩᱢᱤᱫ ᱫᱩᱲᱩᱵ, ᱡᱩᱢᱤᱫ ᱵᱟᱠᱷᱮᱬ, ᱥᱟᱨᱱᱟ ᱫᱷᱚᱨᱚᱢ ᱡᱷᱟᱸᱰᱟ, ᱱᱚᱣᱟ ᱠᱚᱵᱚ ᱵᱮᱱᱟᱣ ᱨᱟᱠᱟᱵᱟ ᱟᱨ ᱦᱚᱲ ᱱᱚᱣᱟ ᱠᱚ ᱥᱟᱞᱟᱜ ᱵᱚ ᱜᱟᱛᱮ ᱠᱚᱣᱟ, ᱩᱱᱟᱹᱜ ᱞᱟᱜᱮ ᱯᱚᱨᱤᱵᱚᱨᱛᱚᱱ ᱦᱤᱡᱩᱜᱼᱟ᱾ ᱟᱨ ᱱᱚᱣᱟ ᱦᱩᱞ ᱢᱟᱦᱟ ᱡᱟᱦᱟᱱᱟᱜ 30 ᱛᱟᱹᱨᱤᱠᱷ ᱦᱩᱭᱩᱜᱼᱟ, ᱜᱟᱯᱟ ᱵᱟᱝᱟ ᱢᱮᱭᱟᱝ ᱮᱸᱫᱽᱨᱟᱭ, ᱢᱮᱭᱟᱝ ᱜᱮ ᱱᱟᱦᱟᱜ, ᱜᱟᱯᱟ 29, ᱢᱮᱭᱟᱝ 30᱾ ᱟᱫᱚ ᱱᱤᱛ ᱫᱚ ᱱᱚᱣᱟ ᱥᱟᱱᱛᱟᱞ ᱯᱟᱨᱜᱟᱱᱟ ᱨᱮᱫᱚ ᱦᱩᱞ ᱢᱟᱦᱟ ᱫᱚ ᱵᱩᱞ ᱢᱟᱦᱟ ᱠᱟᱱᱟ᱾ JMM party ᱜᱚᱴᱟ ᱯᱷᱩᱴᱵᱚᱞ ᱢᱮᱪ ᱮ ᱦᱩᱭ ᱦᱚᱪᱚᱭᱟ, ᱜᱚᱴᱟ ᱦᱟᱺᱰᱤ ᱠᱚ ᱦᱟᱴᱟ, ᱯᱩᱨᱟᱹ ᱠᱚ ᱵᱩᱞ ᱠᱚᱜᱼᱟ 30 ᱛᱟᱹᱨᱤᱠᱷ ᱫᱚ ᱥᱟᱱᱛᱟᱞ ᱯᱟᱨᱜᱟᱱᱟ ᱨᱮ᱾ ᱤᱧ ᱥᱟᱱᱛᱟᱞ ᱯᱟᱨᱜᱟᱱᱟ ᱫᱩᱢᱠᱟᱹ ᱡᱤᱞᱟᱹ, ᱵᱟᱝᱟ, ᱯᱟᱹᱠᱩᱲ ᱡᱤᱞᱟᱹ ᱢᱟᱦᱮᱥᱯᱩᱨ ᱠᱷᱚᱡ ᱢᱟᱦᱫᱮᱨ ᱜᱮᱠᱚ ᱯᱷᱳᱱ ᱟᱫᱤᱧᱟ, ᱢᱮᱱᱮᱫ ᱠᱚ, "ᱜᱚᱢᱠᱮ, ᱢᱤᱫᱴᱟᱝ ᱯᱷᱩᱴᱵᱚᱞ ᱴᱩᱨᱱᱟᱢᱮᱱᱴ 30 ᱛᱟᱹᱨᱤᱠᱷ ᱞᱮ ᱦᱩᱭᱟ, ᱟᱫᱚ ᱠᱩᱪ ᱜᱚᱲᱚ ᱠᱚᱢ ᱮᱢᱟ ᱞᱮᱠᱷᱟᱱ ᱦᱩᱱᱟᱹᱝ ᱵᱮᱥᱚᱜᱚᱜ᱾" ᱟᱫᱚᱧ ᱢᱮᱛᱟᱣ ᱠᱟᱱᱟ, ᱚᱱᱟ ᱠᱚᱢᱟ JMM ᱯᱟᱨᱴᱤᱭᱟᱜ ᱠᱟᱹᱢᱤ ᱠᱟᱱᱟ, ᱩᱱᱠᱩ ᱠᱚᱜᱮ ᱠᱚᱯᱮ ᱜᱚᱲᱚ ᱠᱚ ᱮᱢᱟ ᱯᱮᱭᱟ᱾ ᱢᱟᱱᱮ ᱦᱚᱲ ᱠᱚᱦᱚᱸ ᱚᱱᱠᱟ ᱠᱚ ᱪᱮᱫ ᱠᱟᱫ ᱠᱚᱣᱟ ᱡᱮ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚ ᱡᱟᱦᱟᱸ ᱢᱟᱭᱟᱝ ᱠᱚ ᱞᱤᱸᱜᱤ ᱞᱟᱜᱼᱟ ᱟᱵᱚᱣᱟᱜ ᱦᱟᱥᱟ ᱵᱷᱟᱥᱟ ᱫᱤᱥᱚᱢ ᱞᱟᱹᱜᱤᱫ, ᱚᱱᱟ ᱫᱚ ᱪᱟᱨᱪᱟ ᱜᱮ ᱟᱞᱚ ᱪᱟᱨᱪᱟᱜ ᱢᱟ᱾ ᱚᱱᱟ ᱪᱟᱨᱪᱟᱜ ᱢᱟᱲᱟᱝ ᱛᱮᱜᱮ ᱦᱚᱲ ᱫᱚ ᱦᱟᱺᱰᱤ ᱯᱟᱹᱨᱣᱟᱹ ᱛᱮ ᱢᱟᱛᱟᱞ ᱠᱟᱠᱚ ᱢᱟ, ᱯᱷᱩᱴᱵᱚᱞ ᱢᱮᱪ, ᱥᱯᱳᱨᱴ, ᱮᱱᱮᱡ ᱥᱮᱨᱮᱧ ᱨᱮ ᱯᱩᱨᱟᱹ ᱩᱱᱠᱩ ᱫᱚ ᱢᱤᱫ ᱞᱮᱠᱟ ᱫᱚ ᱟᱹᱲᱡᱷᱟᱹᱣ ᱠᱟᱠᱚ ᱢᱟ, ᱠᱷᱟᱹᱞᱤ ᱠᱟᱠᱚ ᱢᱟ᱾ ᱟᱫᱚ ᱱᱚᱣᱟ ᱜᱮ ᱪᱟᱞᱟᱜ ᱠᱟᱱᱟ᱾ ᱟᱨ ᱱᱩᱠᱩ ᱱᱩᱠᱩ ᱥᱚᱝᱜᱚᱴᱷᱚᱱ ᱠᱚ ᱱᱚᱣᱟ ᱠᱚᱜᱮ ᱠᱚ ᱚᱨᱜᱟᱱᱟᱭᱤᱡᱟ᱾ ᱡᱮᱥᱮ ᱱᱚᱣᱟ ᱤᱞᱮᱠᱥᱚᱱ ᱥᱚᱢᱚᱭ ᱵᱟᱝᱜᱟᱞ ᱨᱮ, ᱡᱷᱟᱲᱜᱨᱟᱢ ᱨᱮ, ᱚᱱᱟ ᱵᱮᱫᱠᱩᱸᱫᱽᱨᱤ ᱰᱟᱹᱦᱤ ᱨᱮ ᱯᱷᱩᱴᱵᱚᱞ ᱢᱮᱪ ᱠᱚ ᱚᱨᱜᱟᱱᱟᱭᱤᱡᱽ ᱞᱟᱜᱼᱟ ᱟᱥᱮᱠᱟ ᱣᱟᱞᱟ, ᱟᱨ ᱯᱨᱟᱭᱤᱡᱽ ᱛᱟᱦᱮᱸ ᱠᱟᱱᱟ 5.5 ᱞᱟᱠᱷ ᱴᱟᱠᱟ᱾ ᱟᱫᱚ ᱥᱮᱸᱜᱮᱞ ᱚᱵᱷᱤᱭᱟᱱ ᱜᱮ ᱯᱩᱨᱟᱹ ᱵᱟᱝᱜᱟᱞ ᱨᱮ ᱤᱞᱮᱠᱥᱚᱱ ᱵᱚ ᱯᱨᱚᱪᱟᱨ ᱠᱮᱜᱼᱟ᱾ ᱤᱧ ᱟᱨ ᱢᱮᱰᱟᱢ ᱥᱩᱢᱤᱛᱨᱟ ᱢᱩᱨᱢᱩ ᱞᱤᱧ ᱥᱮᱱ ᱮᱱᱟ᱾ ᱟᱨ ᱤᱞᱮᱠᱥᱚᱱ ᱯᱨᱚᱪᱟᱨ ᱨᱮ ᱟᱵᱚ ᱫᱚ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱜᱮ ᱜᱚᱴᱟ ᱵᱚ ᱞᱟᱹᱭ ᱟᱹᱪᱩᱨ ᱠᱮᱜᱼᱟ ᱡᱮ ᱫᱷᱚᱨᱚᱢ ᱞᱟᱹᱜᱤᱫ ᱵᱚ ᱵᱷᱳᱴᱟ, ᱵᱤᱡᱮᱯᱤ ᱫᱟᱲᱮ ᱟᱠᱟᱱ ᱠᱷᱟᱱ ᱡᱮᱛᱮ ᱦᱤᱱᱫᱩ ᱵᱮᱱᱟᱣ ᱵᱚᱣᱟᱭ᱾ ᱠᱚᱢ ᱥᱮ ᱠᱚᱢ ᱢᱚᱢᱚᱛᱟ ᱵᱮᱱᱟᱨᱡᱤ ᱫᱚ ᱵᱷᱟᱨᱚᱛ ᱥᱚᱨᱠᱟᱨ ᱚᱞ ᱠᱟᱛᱮ ᱮᱢ ᱟᱠᱟᱣᱟᱫᱮᱭᱟᱭ ᱡᱮ 2021 ᱥᱟᱞ ᱨᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱠᱳᱰ ᱢᱟᱱᱚᱛ ᱥᱟᱞᱟᱜ ᱛᱮ ᱡᱚᱱᱚᱜᱚᱬᱱᱟ ᱨᱮ ᱥᱟᱢᱤᱞᱚᱜ ᱥᱟᱱᱟᱭᱮᱫ ᱠᱚᱣᱟ᱾ ᱟᱫᱚ ᱤᱞᱮᱠᱥᱚᱱ ᱯᱨᱚᱪᱟᱨ ᱫᱚ ᱢᱚᱢᱚᱛᱟ ᱵᱷᱳᱴ ᱮᱢᱟᱭ ᱯᱮ, ᱚᱱᱟ ᱞᱟᱹᱜᱤᱫ ᱫᱚ ᱵᱟᱵᱚ ᱥᱮᱱ ᱟᱠᱟᱱᱟ᱾ ᱥᱟᱨᱱᱟ ᱫᱷᱚᱨᱚᱢ ᱠᱳᱰ ᱢᱟᱱᱚᱛ ᱮ ᱧᱟᱢ ᱢᱟ, ᱟᱨ ᱢᱚᱢᱚᱛᱟ ᱵᱮᱱᱟᱨᱡᱤ ᱡᱮᱦᱮᱛᱩ ᱚᱱᱟᱭ ᱨᱚᱲ ᱨᱟᱠᱟᱵᱮᱜᱼᱟ, ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱡᱮᱰᱤᱯᱤ ᱫᱚ ᱱᱩᱭ ᱞᱮ ᱜᱚᱲᱚᱣᱟᱭ ᱠᱟᱱᱟ, ᱟᱨ ᱵᱤᱡᱮᱯᱤ ᱫᱚᱵᱚ ᱯᱟᱹᱰᱩᱭᱟ, ᱵᱟᱠᱷᱟᱱ ᱡᱚᱵᱚᱨᱡᱚᱥᱛᱤ ᱦᱤᱱᱫᱩ ᱵᱮᱱᱟᱣ ᱵᱚᱣᱟ᱾ ᱟᱫᱚ ᱟᱵᱚᱣᱟᱜ ᱨᱟᱡᱽᱱᱤᱛᱤ ᱨᱮᱭᱟᱜ ᱩᱫᱽᱫᱮᱥᱥᱚ ᱫᱚ ᱱᱩᱭ ᱯᱟᱨᱴᱤ, ᱩᱱᱤ ᱯᱟᱨᱴᱤ, ᱱᱩᱭ ᱱᱮᱛᱟ, ᱩᱱᱤ ᱱᱮᱛᱟ ᱥᱟᱯᱳᱨᱴ ᱫᱚ ᱵᱟᱝ ᱠᱟᱱᱟ᱾ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱥᱟᱯᱳᱨᱴ ᱠᱟᱱᱟ᱾ ᱢᱮᱱᱠᱷᱟᱱ ᱱᱩᱠᱩ ᱥᱟᱸᱜᱮ ᱪᱟᱹᱠᱨᱤᱡᱤᱵᱤ ᱟᱨ XYZ ᱥᱚᱝᱜᱚᱴᱷᱚᱱ ᱠᱚᱫᱚ ᱱᱩᱠᱩᱣᱟᱜ ᱫᱚ ᱪᱮᱫ ᱦᱚᱸ ᱮᱡᱮᱱᱰᱟ ᱵᱟᱹᱱᱩᱜ᱾ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱯᱤᱠᱱᱤᱠ ᱢᱟᱱᱟᱣ ᱢᱮ, ᱡᱟᱣᱨᱟᱜ ᱢᱮ᱾ ᱟᱫᱚ ᱱᱚᱝᱠᱟᱛᱮ ᱱᱚᱣᱟ ᱟᱹᱫᱤᱵᱟᱹᱥᱤ ᱥᱚᱢᱟᱡᱽ ᱥᱮ ᱥᱟᱱᱛᱟᱞ ᱥᱚᱢᱟᱡᱽ ᱫᱚ ᱱᱤᱛ ᱦᱟᱹᱵᱤᱡ ᱫᱚ ᱦᱩᱱᱟᱹᱝ ᱜᱚᱡ ᱴᱷᱤᱠ ᱟᱠᱟᱱᱟ᱾ ᱞᱮᱠᱤᱱ ᱟᱵᱚ ᱱᱚᱝᱠᱟᱱ ᱦᱚᱨ ᱰᱟᱦᱟᱨ ᱵᱚ ᱵᱮᱱᱟᱣ ᱨᱟᱠᱟᱵ ᱠᱮᱜᱼᱟ, ᱱᱤᱛ ᱫᱚ ᱱᱚᱣᱟ ᱫᱚ ᱵᱟᱧᱪᱟᱜ ᱟᱨ ᱵᱟᱧᱪᱟᱜ ᱜᱮᱭᱟ᱾ ᱠᱟᱨᱚᱱ ᱨᱮᱦᱮᱫ ᱵᱚ ᱧᱟᱢ ᱚᱰᱚᱠ ᱠᱮᱜᱼᱟ, ᱵᱮᱢᱟᱨᱤ ᱵᱚ ᱧᱟᱢ ᱚᱰᱚᱠ ᱠᱮᱜᱼᱟ, ᱟᱨ ᱚᱱᱟ ᱨᱮᱦᱮᱫ ᱨᱮᱜᱮ ᱨᱟᱱ ᱵᱚ ᱮᱢᱟᱜ ᱠᱟᱱᱟ, ᱟᱨ ᱱᱟᱣᱟ ᱞᱮᱠᱟᱱᱟᱜ ᱡᱩᱢᱤᱫ ᱫᱟᱨᱮ ᱤᱛᱟᱹ ᱵᱚ ᱨᱚᱯᱷᱟᱭᱮᱜᱼᱟ᱾ ᱥᱮᱸᱜᱮᱞ ᱢᱟᱹᱡᱷᱤ ᱟᱨ ᱥᱮᱸᱜᱮᱞ ᱥᱚᱢᱟᱡᱽ ᱢᱟᱫᱽᱫᱷᱚᱢ ᱛᱮ, ᱟᱨ ᱚᱱᱟᱨᱮ ᱟᱵᱚᱣᱟᱜ ᱢᱟ ᱱᱤᱛᱤ ᱟᱫᱚᱨᱥᱚ ᱨᱮᱜᱮ ᱢᱮᱱᱟᱜᱼᱟ, ᱱᱟᱣᱟ ᱩᱭᱦᱟᱹᱨ ᱱᱟᱣᱟ ᱰᱟᱦᱟᱨ ᱢᱟᱱᱮ ᱫᱚ ᱪᱮᱫ? ᱦᱚᱲ ᱡᱩᱢᱤᱫ ᱡᱚᱜ ᱵᱷᱳᱴ ᱡᱩᱢᱤᱫ ᱥᱚᱢᱟᱱ ᱦᱩᱸᱰᱟᱹ ᱡᱩᱲᱟᱹ ᱪᱮ ᱡᱤᱛᱠᱟᱹᱨ᱾ ᱟᱨ ᱱᱟᱣᱟ ᱰᱟᱦᱟᱨ ᱢᱟᱱᱮ ᱪᱮᱫ? ᱡᱩᱢᱤᱫ ᱠᱟᱛᱮ ᱟᱵᱚ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱜᱮ ᱟᱵᱚᱣᱟᱜ ᱵᱟᱠᱷᱨᱟ ᱪᱮ ᱡᱩᱲᱩ ᱢᱮᱱᱟᱜᱼᱟ, ᱚᱱᱟ ᱵᱚ ᱡᱤᱛᱠᱟᱹᱨᱟ᱾ ᱟᱨ ᱢᱟᱨᱮ ᱰᱟᱦᱟᱨ ᱫᱚ ᱪᱮᱫ ᱠᱟᱱᱟ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱠᱚᱵᱚ ᱪᱟᱵᱟᱭᱟ᱾ ᱟᱨ ᱟᱵᱚ ᱫᱚ ᱥᱮᱫᱟᱭ ᱠᱷᱚᱱ ᱱᱚᱝᱠᱟ ᱜᱮ, ᱟᱨ ᱟᱵᱚ ᱫᱚ ᱱᱚᱱ ᱯᱚᱞᱤᱴᱤᱠᱟᱞ, ᱱᱚᱣᱟ ᱯᱷᱟᱞᱛᱩ ᱠᱟᱛᱷᱟ ᱠᱚᱫᱚ ᱵᱚ ᱪᱟᱵᱟᱭᱟ᱾ ᱟᱫᱚ ᱱᱚᱣᱟ ᱫᱚ ᱱᱤᱛ ᱯᱩᱨᱟᱹ ᱵᱷᱟᱨᱚᱛ ᱨᱮ ᱜᱩᱨᱞᱟᱹᱜ ᱠᱟᱱᱟ ᱥᱟᱭᱠᱞᱳᱱ ᱞᱮᱠᱟ᱾ ᱟᱨ ᱱᱩᱠᱩ ᱵᱟᱹᱠᱤ ᱥᱚᱝᱜᱚᱴᱷᱚᱱ ᱫᱚ ᱱᱟᱦᱟᱜ ᱱᱤᱛ ᱫᱚ ᱱᱚᱣᱟ ᱦᱟᱣᱟ ᱨᱮᱠᱚ ᱩᱰᱟᱹᱜᱼᱟ᱾ ᱟᱨ ᱱᱩᱠᱩ ᱫᱚᱠᱚ ᱜᱚᱲᱚᱜ ᱵᱟᱠᱚ ᱜᱚᱲᱚᱜ, ᱞᱮᱠᱤᱱ ᱵᱷᱟᱨᱚᱛ ᱨᱮᱱ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱢᱟᱱᱣᱟ ᱠᱚ ᱜᱚᱲᱚᱜᱼᱟ᱾ ᱪᱮᱠᱟᱛᱮ ᱥᱟᱸᱜᱮ ᱢᱟᱱᱣᱟ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱟᱹᱰᱤ ᱫᱩᱠ ᱛᱟᱠᱞᱤᱯ ᱨᱮ ᱢᱮᱱᱟᱜ ᱠᱚᱣᱟ᱾ ᱟᱨ ᱩᱱᱠᱩ ᱡᱚᱠᱷᱚᱱ ᱠᱚ ᱵᱩᱡᱷᱟᱹᱣ ᱧᱟᱢᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ ᱦᱚᱨᱟ ᱫᱚ ᱟᱹᱰᱤ ᱵᱮᱥ ᱜᱮᱭᱟ, ᱢᱚᱡᱽ ᱜᱮᱭᱟ, ᱢᱟᱨᱥᱟᱞ ᱜᱮᱭᱟ, ᱫᱮᱞᱟ ᱵᱚᱱ ᱧᱩᱛ ᱠᱷᱚᱱ ᱢᱟᱨᱥᱟᱞ ᱥᱮᱫ᱾ ᱛᱚ ᱤᱧ ᱟᱯᱮ ᱠᱚ ᱟᱹᱰᱤ ᱜᱩᱱ ᱢᱟᱱᱟᱣ ᱥᱟᱨᱦᱟᱣ ᱤᱧ ᱮᱢᱟ ᱯᱮᱭᱟ ᱢᱩᱪᱟᱹᱫ ᱨᱮ, ᱡᱮ ᱟᱹᱰᱤ ᱵᱮᱥ ᱠᱟᱹᱢᱤ ᱨᱮ ᱢᱮᱱᱟᱜ ᱯᱮᱭᱟ, ᱥᱚᱢᱚᱭ ᱯᱮ ᱮᱢᱮᱜᱼᱟ᱾ ᱟᱫᱚ ᱤᱧᱟᱹᱜ ᱤᱪᱪᱷᱟᱹ ᱡᱮ ᱠᱟᱹᱴᱤᱡ ᱥᱯᱤᱰ ᱟᱨᱦᱚᱸ ᱵᱚ ᱵᱟᱲᱦᱟᱣ ᱢᱟ, ᱛᱟᱠᱤ ᱟᱹᱰᱤ ᱞᱟᱜᱮ ᱜᱚᱴᱟ ᱫᱤᱥᱚᱢ ᱟᱵᱚ ᱡᱟᱦᱟᱸ ᱠᱟᱹᱢᱤ ᱥᱟᱱᱟ ᱵᱚ ᱠᱟᱱᱟ, ᱚᱱᱟ ᱨᱮᱵᱚ ᱞᱟᱦᱟᱜᱼᱟ᱾ ᱟᱨ ᱱᱩᱠᱩ ᱫᱚ ᱱᱤᱛ ᱫᱚ ᱢᱤᱫ ᱞᱮᱠᱟ ᱫᱚᱵᱚ ᱮᱠᱥᱯᱳᱡᱽ ᱠᱮᱫ ᱠᱚᱣᱟ, ᱵᱮᱱᱟᱠᱟᱵ ᱠᱮᱫ ᱠᱚᱣᱟ ᱵᱚ᱾ ᱟᱨ ᱟᱹᱰᱤ ᱯᱷᱟᱥᱴ ᱱᱟᱦᱟᱜ ᱱᱩᱠᱩ ᱫᱚᱠᱚ ᱵᱮᱱᱟᱠᱟᱵᱚᱜᱼᱟ᱾ ᱟᱨ ᱥᱚᱢᱟᱡᱽ ᱨᱮ, ᱥᱚᱢᱟᱡᱽ ᱢᱟᱱᱮ ᱪᱮᱫ ᱟᱨ ᱨᱟᱡᱽᱱᱤᱛᱤ ᱢᱟᱱᱮ ᱪᱮᱫ, ᱡᱩᱢᱤᱫ ᱢᱟᱱᱮ ᱪᱮᱫ, ᱵᱟᱹᱲᱤᱡ ᱟᱨ ᱵᱮᱥ ᱢᱟᱱᱮ ᱪᱮᱫ, ᱦᱟᱥᱟ ᱵᱷᱟᱥᱟ ᱡᱟᱹᱛᱤ ᱫᱷᱚᱨᱚᱢ ᱢᱟᱱᱮ ᱪᱮᱫ, ᱦᱚᱲ ᱠᱚ ᱵᱩᱡᱷᱟᱹᱣ ᱧᱟᱢᱟ᱾ ᱟᱨ ᱡᱷᱟᱲᱠᱷᱚᱸᱰ ᱟᱵᱚᱣᱟᱜ ᱜᱟᱲ ᱠᱟᱱᱟ, ᱱᱚᱣᱟ ᱦᱚᱸ ᱟᱵᱚ ᱵᱚ ᱵᱟᱧᱪᱟᱣ ᱫᱟᱲᱮᱭᱟᱜᱼᱟ᱾ ᱟᱫᱚ ᱠᱟᱹᱴᱤᱡ ᱥᱯᱤᱰ ᱵᱟᱲᱦᱟᱣ ᱦᱩᱭᱩᱜᱼᱟ᱾ ᱟᱨ ᱡᱷᱟᱲᱠᱷᱚᱸᱰ ᱨᱮ ᱮᱠ ᱛᱚ ᱠᱚᱞᱦᱟᱱ ᱡᱳᱱ ᱨᱤᱧ ᱧᱮᱞᱮᱜᱼᱟ, ᱩᱱᱟᱹᱜ ᱴᱷᱤᱠ ᱞᱤᱰᱟᱨᱥᱤᱯ ᱵᱟᱹᱱᱩᱜᱼᱟ᱾ ᱥᱟᱱᱛᱟᱞ ᱯᱟᱨᱜᱟᱱᱟ ᱨᱮᱦᱚᱸ ᱟᱨᱦᱚᱸ ᱠᱟᱹᱴᱤᱡ ᱠᱮᱴᱮᱡ ᱞᱤᱰᱟᱨᱥᱤᱯ ᱞᱟᱹᱠᱛᱤᱜ ᱠᱟᱱᱟ᱾ ᱟᱨ ᱵᱳᱠᱟᱨᱳ ᱡᱳᱱ ᱨᱮᱫᱚ ᱟᱵᱚᱭᱤᱡ ᱟᱥᱟ ᱡᱷᱟᱲᱠᱷᱚᱸᱰ ᱯᱨᱮᱥᱤᱰᱮᱱᱴ ᱫᱮᱵᱽᱱᱟᱨᱟᱭᱚᱱ ᱢᱩᱨᱢᱩ ᱟᱨ ᱟᱡᱟᱜ ᱴᱤᱢ ᱟᱹᱰᱤ ᱵᱮᱥ ᱠᱚ ᱠᱟᱹᱢᱤ ᱠᱟᱱᱟ᱾ ᱚᱱᱟᱛᱮ ᱚᱸᱰᱮ ᱟᱵᱚᱣᱟᱜ ᱢᱟᱱᱮ ᱯᱨᱚᱵᱷᱟᱵᱽ ᱟᱹᱰᱤ ᱠᱮᱴᱮᱡ ᱯᱟᱥᱱᱟᱜ ᱠᱟᱱᱟ᱾ ᱟᱨ ᱵᱟᱝᱜᱟᱞ ᱨᱮᱦᱚᱸ ᱠᱷᱩᱵ ᱵᱮᱥ ᱜᱮ ᱠᱟᱹᱢᱤ ᱦᱩᱭᱩᱜ ᱠᱟᱱᱟ᱾ ᱟᱨ ᱢᱩᱞ ᱨᱩᱯ ᱛᱮᱫᱚ ᱱᱚᱣᱟ ᱦᱩᱜᱽᱞᱤ ᱡᱳᱱ ᱨᱮ ᱡᱳᱱᱟᱞ ᱦᱮᱰ ᱛᱟᱵᱚ ᱞᱚᱠᱠᱷᱤᱱᱟᱨᱟᱭᱚᱱ ᱠᱤᱥᱠᱩ ᱥᱤᱧ ᱧᱤᱫᱟᱹᱭ ᱠᱟᱹᱢᱤ ᱠᱟᱱᱟ᱾ ᱟᱨ ᱩᱱᱤ ᱥᱟᱞᱟᱜ ᱛᱮ ᱱᱤᱛ ᱨᱚᱵᱤᱱ ᱢᱟᱱᱰᱤ, ᱛᱚᱞᱚᱠ ᱥᱚᱨᱮᱱ, ᱢᱟᱛᱞᱟ ᱢᱟᱱᱰᱤ ᱟᱨ ᱡᱮᱛᱮ ᱠᱚᱜᱮ ᱢᱟᱱᱮ ᱵᱮᱥ ᱠᱚ ᱠᱟᱹᱢᱤ ᱠᱟᱱᱟ᱾ ᱟᱨ ᱢᱟᱞᱫᱟ ᱡᱳᱱ ᱟᱨ ᱯᱩᱨᱩᱞᱤᱭᱟᱹ ᱡᱳᱱ ᱨᱮᱦᱚᱸ ᱟᱨᱦᱚᱸ ᱠᱟᱹᱴᱤᱡ ᱥᱯᱤᱰ ᱵᱟᱲᱦᱟᱣ ᱦᱩᱭᱩᱜᱼᱟ, ᱡᱮᱛᱮ ᱠᱟᱹᱢᱤ ᱠᱚ ᱠᱟᱨᱡᱚᱠᱚᱨᱛᱟ ᱠᱚ ᱛᱟᱞᱟ ᱢᱟᱫᱽᱫᱷᱚᱢ ᱛᱮ᱾ ᱩᱲᱤᱥᱥᱟ ᱨᱮᱦᱚᱸ ᱱᱤᱛ ᱵᱮᱥ ᱠᱟᱹᱢᱤ ᱦᱩᱭᱩᱜ ᱠᱟᱱᱟ᱾ ᱱᱟᱨᱟᱭᱚᱱ ᱢᱩᱨᱢᱩ ᱵᱟᱨᱤᱯᱟᱫᱟ ᱡᱳᱱ ᱨᱮ ᱟᱹᱰᱤ ᱵᱮᱥ ᱠᱚ ᱠᱟᱹᱢᱤ ᱠᱟᱱᱟ᱾ ᱟᱨ ᱨᱟᱭᱨᱚᱝᱯᱩᱨ ᱡᱳᱱ ᱦᱚᱸ ᱴᱷᱤᱠ ᱜᱮᱭᱟ, ᱠᱮᱣᱚᱱᱡᱷᱚᱨ ᱡᱳᱱ ᱦᱚᱸ ᱴᱷᱤᱠ ᱜᱮᱭᱟ᱾ ᱟᱫᱚ ᱟᱨᱦᱚᱸ ᱢᱟ ᱠᱮᱴᱮᱡ ᱠᱟᱹᱢᱤ ᱢᱟ, ᱢᱟᱱᱮ ᱱᱤᱛ ᱫᱚ ᱱᱚᱝᱠᱟ ᱯᱚᱨᱤᱥᱛᱷᱤᱛᱤ ᱵᱚ ᱵᱮᱱᱟᱣ ᱠᱮᱜᱼᱟ ᱡᱮ ᱡᱮᱛᱮ ᱟᱵᱚ ᱥᱮᱫ ᱜᱮ ᱦᱤᱡᱩᱜ ᱦᱩᱭ ᱟᱠᱚᱣᱟ, ᱩᱯᱟᱹᱭ ᱩᱱᱠᱩ ᱴᱷᱮᱱ ᱵᱟᱹᱱᱩᱜᱼᱟ᱾ ᱟᱫᱚ ᱛᱤᱱᱟᱹᱜ ᱞᱟᱜᱮ ᱟᱵᱚ ᱦᱚᱲ ᱵᱚ ᱥᱚᱢᱯᱚᱨᱠ ᱠᱚᱣᱟ, ᱠᱟᱛᱷᱟ ᱵᱚ ᱞᱟᱹᱭ ᱟᱠᱚᱣᱟ, ᱩᱱᱟᱹᱜ ᱞᱟᱜᱮ ᱩᱱᱠᱩ ᱟᱵᱚ ᱥᱟᱞᱟᱜ ᱠᱚ ᱜᱟᱛᱮᱜᱼᱟ᱾ ᱟᱫᱚ ᱟᱵᱚ ᱥᱮᱴᱮᱨᱚᱜ ᱜᱮ ᱜᱷᱟᱹᱲᱤ, ᱦᱚᱲ ᱠᱚ ᱞᱟᱹᱭ ᱟᱠᱚ ᱨᱮᱜᱮ ᱵᱚ ᱜᱷᱟᱹᱲᱤᱠᱚᱜ ᱠᱟᱱᱟ᱾ ᱵᱟᱠᱷᱟᱱ ᱦᱚᱲ ᱫᱚ ᱱᱤᱛᱚᱜ ᱡᱩᱢᱤᱫᱚᱜ ᱥᱟᱱᱟ ᱠᱚᱣᱟ, ᱵᱟᱧᱪᱟᱜ ᱥᱟᱱᱟ ᱠᱚᱣᱟ ᱟᱨ ᱡᱤᱛᱠᱟᱹᱨᱚᱜ ᱥᱟᱱᱟ ᱠᱚᱣᱟ᱾ ᱟᱨ ᱩᱭᱦᱟᱹᱨ ᱯᱮ, ᱡᱮᱛᱮ ᱨᱟᱡᱽ ᱨᱮ, ᱵᱤᱦᱟᱨ ᱨᱮᱦᱚᱸ ᱴᱷᱤᱠ ᱜᱮ ᱠᱟᱹᱢᱤ ᱦᱩᱭᱩᱜ ᱠᱟᱱᱟ᱾ ᱵᱤᱥᱣᱚᱱᱟᱛᱷ ᱴᱩᱰᱩ, ᱨᱟᱡᱟ ᱢᱟᱨᱟᱱᱰᱤ, ᱡᱚᱦᱟᱨ ᱦᱮᱢᱵᱨᱚᱢ, ᱟᱨ ᱱᱚᱜᱼᱚᱭ ᱠᱟᱛᱤᱦᱟᱨ ᱨᱮ ᱱᱩᱭ ᱛᱟᱵᱚ ᱡᱤᱞᱟᱹ ᱥᱚᱵᱷᱟᱯᱚᱛᱤ ᱢᱩᱨᱢᱩ ᱟᱨ ᱡᱮᱛᱮ ᱠᱚᱜᱮ, ᱢᱟᱱᱮ ᱵᱤᱦᱟᱨ ᱨᱮᱦᱚᱸ ᱟᱹᱰᱤ ᱠᱚᱢ ᱦᱚᱲ ᱢᱮᱱᱟᱜ ᱠᱚᱣᱟ, ᱴᱳᱴᱟᱞ ᱟᱵᱟᱫᱤ ᱨᱮᱱ 1% ᱜᱮ ᱵᱤᱦᱟᱨ ᱨᱮ, ᱞᱮᱠᱤᱱ ᱩᱱᱠᱩ ᱛᱟᱞᱟ ᱨᱮᱦᱚᱸ ᱠᱷᱩᱵ ᱵᱮᱥ ᱠᱟᱹᱢᱤ ᱪᱟᱞᱟᱜ ᱠᱟᱱᱟ᱾ ᱟᱥᱟᱢ ᱨᱮᱦᱚᱸ ᱴᱷᱤᱠ ᱜᱮᱭᱟ, ᱞᱮᱠᱤᱱ ᱟᱨᱦᱚᱸ ᱠᱟᱹᱴᱤᱡ ᱥᱯᱤᱰ ᱵᱟᱲᱦᱟᱣ ᱦᱩᱭᱩᱜᱼᱟ᱾ ᱛᱚ ᱤᱧ ᱟᱯᱮ ᱠᱚ ᱱᱚᱜᱼᱚᱭ ᱡᱮ ᱛᱮᱦᱮᱧ ᱠᱟᱛᱷᱟᱧ ᱞᱟᱹᱭᱟᱫ ᱯᱮᱭᱟ, ᱡᱮ ᱱᱤᱛ ᱫᱚ ᱡᱤᱛᱠᱟᱹᱨᱚᱜ ᱨᱮᱭᱟᱜ ᱦᱚᱨ ᱟᱵᱚ ᱵᱚ ᱵᱮᱱᱟᱣ ᱠᱮᱫᱼᱟ᱾ ᱟᱨ ᱱᱩᱠᱩ ᱥᱚᱢᱟᱡᱽ ᱜᱚᱜᱚᱡ ᱠᱚᱫᱚ ᱱᱤᱛ ᱫᱚ ᱦᱟᱺᱰᱤ ᱵᱟᱧᱪᱟᱣ ᱠᱟᱹᱢᱤ ᱨᱮᱠᱚ ᱛᱟᱦᱮᱸ ᱠᱟᱱᱟ, ᱢᱮᱱᱟᱜ ᱠᱚᱜᱮᱭᱟ ᱱᱤᱛ ᱦᱚᱸ, ᱞᱮᱠᱤᱱ ᱱᱚᱣᱟ ᱫᱚ ᱵᱟᱠᱚ ᱵᱟᱧᱪᱟᱣ ᱫᱟᱲᱮᱭᱟᱜᱼᱟ᱾ ᱟᱨ ᱵᱟᱹᱲᱤᱡ ᱡᱤᱱᱤᱥ ᱞᱟᱹᱭ ᱠᱟᱛᱮ ᱦᱚᱲ ᱠᱚ ᱟᱸᱫᱷᱟ ᱞᱮᱫ ᱠᱚᱣᱟ, ᱱᱚᱣᱟ ᱦᱚᱸ ᱰᱷᱮᱨ ᱫᱤᱱ ᱫᱚ ᱵᱟᱭ ᱛᱟᱦᱮᱱᱟ᱾ ᱟᱨ ᱱᱩᱠᱩ ᱪᱟᱹᱠᱨᱤ ᱡᱤᱣᱤ ᱫᱚ ᱟᱫᱷᱟᱱ ᱢᱤᱫ ᱵᱟᱨ ᱦᱚᱲ ᱦᱳᱣᱟᱴᱥᱮᱯ ᱠᱚᱨᱮᱧ ᱧᱮᱞ ᱠᱮᱜᱼᱟ ᱠᱚ ᱚᱞ ᱟᱠᱟᱫ ᱡᱮ ᱥᱮᱸᱜᱮᱞ ᱚᱵᱷᱤᱭᱟᱱ ᱣᱟᱞᱟ ᱯᱩᱭᱥᱟᱹ ᱵᱟᱠᱚ ᱧᱟᱢᱮᱫ ᱛᱮ ᱪᱟᱹᱠᱨᱤ ᱡᱤᱣᱤ ᱠᱚ ᱟᱹᱲᱤᱥ ᱟᱠᱚ ᱠᱟᱱᱟ, ᱯᱩᱛᱞᱟᱹ ᱫᱟᱦᱟᱱᱮᱫ ᱠᱚᱣᱟ ᱠᱚ᱾ ᱟᱨᱮ, ᱪᱟᱹᱠᱨᱤ ᱡᱤᱣᱤ ᱫᱚ ᱟᱹᱰᱤ ᱨᱮᱸᱜᱮᱡ ᱦᱚᱲ ᱠᱟᱱᱟ ᱠᱚ᱾ ᱥᱚᱢᱟᱡᱽ ᱞᱟᱹᱜᱤᱫ ᱫᱚ ᱱᱩᱠᱩ ᱴᱷᱮᱱ ᱯᱩᱭᱥᱟᱹ ᱜᱮ ᱵᱟᱹᱱᱩᱜᱼᱟ᱾ ᱩᱱᱠᱩ ᱴᱷᱮᱱ ᱫᱚ ᱪᱮᱫ ᱯᱩᱭᱥᱟᱹᱢ ᱟᱥᱚᱜᱼᱟ? ᱦᱮᱸ, ᱟᱥ ᱫᱚ ᱱᱤᱱᱟᱹᱜ ᱜᱮ ᱢᱮᱱᱟᱜᱼᱟ ᱡᱮ ᱡᱟᱦᱟᱸ ᱥᱚᱢᱟᱡᱽ ᱨᱮᱭᱟᱜ ᱥᱟᱨᱴᱤᱯᱷᱤᱠᱮᱴ ᱛᱮᱠᱚ, ᱚᱱᱟ ᱥᱚᱢᱟᱡᱽ ᱛᱮᱦᱮᱧ ᱜᱩᱡᱩᱜ ᱦᱚᱨ ᱨᱮ ᱛᱤᱸᱜᱩ ᱟᱠᱟᱱᱟᱭ, ᱛᱚ ᱠᱚᱢ ᱥᱮ ᱠᱚᱢ ᱩᱱᱤ ᱥᱚᱢᱟᱡᱽ ᱠᱚ ᱜᱚᱲᱚᱣᱟᱭ ᱫᱚᱨᱠᱟᱨ᱾ ᱯᱩᱭᱥᱟᱹ ᱫᱚ ᱵᱟᱭ ᱞᱟᱹᱠᱛᱤᱜ ᱠᱟᱱᱟ᱾ ᱡᱮᱥᱮ ᱟᱭᱳ ᱵᱟᱵᱟ ᱠᱤᱱ ᱦᱟᱲᱟᱢ ᱵᱩᱰᱷᱤᱭᱮᱱ ᱠᱷᱟᱱ ᱩᱱᱠᱤᱱ ᱜᱚᱲᱚ ᱠᱤᱱ ᱠᱷᱚᱡᱟ᱾ ᱩᱱ ᱡᱚᱦᱚᱜ ᱡᱩᱫᱤ ᱟᱭᱳ ᱵᱟᱵᱟ, ᱜᱚ ᱵᱟᱵᱟ ᱨᱮᱱ ᱜᱤᱫᱽᱨᱟᱹ ᱠᱚ ᱵᱟᱠᱚ ᱧᱮᱞ ᱠᱤᱱᱟ, ᱤᱱᱟᱹᱠᱷᱟᱱ ᱠᱤᱱ ᱫᱩᱠᱚᱜᱼᱟ᱾ ᱟᱨ ᱫᱩᱠ ᱛᱮᱜᱮ ᱠᱤᱱ ᱜᱩᱡᱩᱜᱼᱟ, ᱡᱚᱢ ᱛᱮᱫᱚ ᱵᱟᱝ᱾ ᱴᱷᱤᱠ ᱚᱱᱠᱟ ᱜᱮ ᱱᱩᱠᱩ ᱪᱟᱹᱠᱨᱤ ᱡᱤᱣᱤ ᱪᱮ ᱵᱩᱫᱽᱫᱷᱤ ᱡᱤᱣᱤ ᱴᱷᱮᱱ ᱫᱚ ᱥᱚᱢᱟᱡᱽ ᱞᱟᱹᱜᱤᱫ ᱫᱚ ᱯᱩᱭᱥᱟᱹ ᱠᱚᱫᱚ ᱵᱟᱹᱱᱩᱜᱼᱟ᱾ ᱚᱱᱟᱛᱮ ᱟᱵᱚ ᱫᱚ ᱱᱩᱠᱩᱣᱟᱜ ᱯᱩᱭᱥᱟᱹ ᱛᱟᱲᱟᱜ ᱨᱮᱫᱚ ᱵᱟᱹᱱᱩᱜ ᱠᱚᱣᱟ᱾ ᱱᱚᱣᱟ ᱜᱮᱵᱚ ᱩᱭᱦᱟᱹᱨ ᱟᱠᱚ ᱠᱟᱱᱟ ᱡᱮ ᱱᱚᱣᱟ ᱥᱚᱢᱟᱡᱽ ᱜᱮ ᱟᱯᱮ ᱡᱚᱱᱚᱢ ᱠᱮᱫ ᱯᱮᱭᱟ, ᱦᱟᱨᱟ ᱠᱮᱫ ᱯᱮᱭᱟ, ᱞᱟᱦᱟ ᱠᱮᱫ ᱯᱮᱭᱟ᱾ ᱛᱮᱦᱮᱧ ᱱᱩᱭ ᱥᱚᱢᱟᱡᱽ ᱮ ᱜᱩᱡᱩᱜ ᱞᱟᱹᱜᱤᱫ, ᱟᱨ ᱜᱩᱡᱩᱜ ᱨᱮᱭᱟᱜ ᱱᱩᱭᱟᱜ ᱵᱷᱟᱥᱟ ᱢᱟᱱᱚᱛ ᱵᱟᱹᱱᱩᱜᱼᱟ, ᱱᱩᱭᱟᱜ ᱦᱟᱥᱟ ᱠᱚ ᱨᱮᱡᱮ ᱠᱟᱱᱟ, ᱱᱩᱭᱟᱜ ᱡᱟᱹᱛᱤ ᱡᱩᱲᱩ ᱟᱥᱟᱢ ᱨᱮᱱ ᱦᱚᱲ ᱵᱟᱠᱚ ᱧᱟᱢᱮᱫ, ᱟᱹᱰᱤᱜᱟᱱ ᱚᱞ ᱯᱟᱲᱦᱟᱣ ᱦᱚᱲ ᱪᱟᱹᱠᱨᱤ ᱵᱟᱠᱚ ᱧᱟᱢᱮᱫ᱾ ᱟᱫᱚ ᱱᱚᱣᱟ ᱠᱚᱨᱮ ᱛᱷᱚᱲᱟ ᱠᱚ ᱜᱚᱲᱚᱜ ᱠᱷᱟᱱ ᱦᱩᱱᱟᱹᱝ, ᱵᱩᱫᱷᱤ ᱵᱤᱪᱟᱹᱨ ᱛᱮ, ᱥᱚᱢᱚᱨᱛᱷᱚᱱ ᱛᱮ, ᱤᱱᱟᱹᱜ ᱛᱮᱜᱮ ᱥᱟᱢᱟᱡᱤᱠ ᱟᱨ ᱨᱟᱡᱽᱱᱤᱛᱤᱠ ᱨᱮ ᱪᱚᱢᱚᱛᱠᱟᱨᱤᱠ ᱨᱮᱵᱷᱚᱞᱩᱥᱚᱱᱟᱨᱤ ᱯᱚᱨᱤᱵᱚᱨᱛᱚᱱ ᱦᱩᱭᱩᱜ᱾ ᱟᱫᱚ ᱴᱷᱤᱠ ᱜᱮᱭᱟ, ᱢᱟ ᱤᱧ ᱥᱮᱫ ᱠᱷᱚᱡ ᱟᱯᱮ ᱵᱤᱥᱮᱥ ᱵᱤᱪᱟᱹᱨ ᱞᱮᱠᱟᱛᱮ ᱢᱤᱫ ᱵᱟᱨ ᱠᱟᱛᱷᱟᱧ ᱞᱟᱹᱭᱟᱫ ᱯᱮᱭᱟ᱾ ᱱᱚᱣᱟ ᱞᱟᱹᱜᱤᱫ ᱛᱮᱜᱮ ᱟᱵᱚ ᱫᱚ ᱱᱤᱛ ᱫᱚ ᱡᱤᱛᱠᱟᱹᱨᱚᱜ ᱨᱮᱜᱮ ᱢᱮᱱᱟᱜ ᱵᱚᱣᱟ᱾ ᱟᱨ ᱥᱚᱢᱟᱡᱽ ᱡᱤᱛᱠᱟᱹᱨᱚᱜᱼᱟ, ᱥᱚᱢᱟᱡᱽ ᱨᱮ ᱯᱚᱨᱤᱵᱚᱨᱛᱚᱱ ᱦᱤᱡᱩᱜᱼᱟ, ᱡᱩᱜᱽ ᱵᱚᱫᱚᱞᱚᱜᱼᱟ᱾ ᱢᱟ ᱥᱟᱱᱟᱢ ᱠᱚ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾